ᱛᱮᱦᱮᱧ ᱫᱚ ᱠᱟᱱᱟ ᱱᱤᱭᱟᱹ ᱤᱝᱨᱮᱡᱤ ᱪᱟᱸᱫᱚ ᱨᱮᱱᱟᱜ ᱫᱚᱥᱟᱨᱟᱜ ᱧᱩᱦᱩᱢ ᱢᱟᱦᱟ᱾ ᱟᱨ ᱪᱟᱸᱫᱚ ᱨᱮᱱᱟᱜ ᱫᱚᱥᱟᱨ ᱟᱨ ᱯᱩᱱᱟᱜ ᱧᱩᱦᱩᱢ ᱢᱟᱦᱟ ᱫᱚ ᱠᱟᱱᱟ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱱᱤᱛ ᱫᱚ ᱮᱦᱚᱵᱚᱜ ᱠᱟᱱᱟ ᱜᱟᱭᱟᱱ ᱡᱤᱛᱠᱟᱹᱨ ᱚᱱᱚᱞᱤᱭᱟᱹ᱾ ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱭᱟᱱ ᱡᱤᱛᱠᱟᱹᱨ ᱚᱱᱚᱞᱤᱭᱟᱹ᱾ ᱚᱠᱟᱭᱮᱱᱟ, ᱚᱠᱟᱭᱮᱱᱟ ᱚᱱᱚᱞᱤᱭᱟᱹ? ᱫᱤᱥᱩᱣᱟᱹ ᱠᱚ, ᱫᱤᱥᱩᱣᱟᱹ ᱠᱚ, ᱥᱮᱴᱮᱨ ᱟᱠᱟᱱ ᱫᱤᱥᱩᱣᱟᱹ ᱠᱚ, ᱛᱷᱤᱨᱚᱜ ᱛᱟᱵᱚᱱ ᱯᱮ᱾ ᱱᱤᱛᱚᱜ ᱫᱚ ᱠᱟᱹᱢᱤ ᱦᱚᱨᱟ ᱵᱚᱱ ᱮᱛᱚᱦᱚᱵᱟ᱾ ᱥᱟᱱᱟᱢ ᱠᱚᱜᱮ ᱯᱮ ᱵᱟᱲᱟᱭ ᱛᱟᱵᱚᱱᱟ, ᱛᱮᱦᱮᱧᱟᱜ ᱱᱚᱣᱟ ᱵᱤᱪᱟᱹᱨ ᱴᱷᱟᱶ ᱨᱮ ᱚᱱᱚᱞᱤᱭᱟᱹ ᱥᱟᱹᱜᱩᱱ ᱥᱚᱨᱮᱱᱟᱜ ᱵᱤᱪᱟᱹᱨ ᱦᱩᱭᱩᱜᱼᱟ᱾ ᱯᱟᱨᱜᱟᱱᱟ ᱜᱚᱢᱠᱮ, ᱩᱠᱩᱨ, ᱩᱠᱩᱨ ᱚᱠᱚᱭ ᱪᱟᱜ ᱠᱟᱱᱟᱭ ᱚᱱᱚᱞᱤᱭᱟᱹ ᱥᱟᱹᱜᱩᱱ ᱥᱚᱨᱮᱱ ᱫᱚ? ᱛᱷᱤᱨᱚᱜ ᱯᱮ, ᱛᱷᱤᱨᱚᱜ ᱯᱮ, ᱛᱷᱤᱨᱚᱜ ᱛᱟᱵᱚᱱ ᱯᱮ᱾ ᱚᱠᱟ ᱠᱚᱨᱮ ᱠᱚ ᱵᱟᱲᱟᱭ ᱠᱟᱱᱟ? ᱯᱟᱨᱜᱟᱱᱟ ᱜᱚᱢᱠᱮ, ᱥᱚᱫᱚᱨᱮᱢ ᱛᱤᱱᱤ? ᱫᱤᱥᱩᱣᱟᱹ ᱠᱚ, ᱫᱤᱥᱩᱣᱟᱹ ᱠᱚ, ᱟᱨᱦᱚᱸᱧ ᱞᱟᱹᱭᱫᱟ, ᱛᱷᱤᱨᱚᱜ ᱛᱟᱵᱚᱱ ᱯᱮ᱾ ᱫᱤᱥᱩᱣᱟᱹ ᱠᱚ, ᱤᱧᱟᱹᱜ ᱠᱟᱛᱷᱟ ᱟᱸᱡᱚᱢ ᱯᱮ᱾ ᱫᱤᱥᱩᱣᱟᱹ ᱠᱚ, ᱛᱷᱤᱨᱚᱜ ᱛᱟᱵᱚᱱ ᱯᱮ᱾ ᱚᱱᱚᱞᱤᱭᱟᱹ ᱥᱟᱹᱜᱩᱱ ᱥᱚᱨᱮᱱ ᱢᱮᱱᱟᱭᱟ, ᱥᱮᱴᱮᱨᱚᱜ ᱠᱟᱱᱟᱭ, ᱛᱷᱤᱨᱚᱜ ᱛᱟᱵᱚᱱ ᱯᱮ᱾ ᱵᱤᱪᱟᱹᱨ ᱵᱚᱱ ᱮᱛᱚᱦᱚᱵᱟ᱾ ᱩᱱᱤ ᱠᱚᱭᱚᱜᱮ ᱯᱮ, ᱟᱹᱰᱤ ᱠᱮᱴᱮᱡ ᱮ ᱫᱷᱩᱛᱤ ᱟᱠᱟᱱᱟ, ᱦᱟᱹᱨᱭᱟᱹᱲ ᱥᱟᱞᱩ ᱛᱮ ᱫᱟᱲᱦᱤ ᱟᱠᱟᱱᱟ, ᱛᱤ ᱨᱮ ᱛᱟᱭ ᱟᱜᱼᱥᱟᱨ, ᱫᱮᱭᱟ ᱫᱷᱟᱨᱮ ᱜᱩᱜᱩᱨᱮ ᱴᱷᱚᱸᱜᱟ ᱯᱮᱨᱮᱡ ᱥᱟᱨ, ᱜᱚᱜ ᱨᱮ ᱢᱤᱫᱴᱟᱝ ᱥᱟᱠᱣᱟ, ᱡᱷᱚᱞᱟ ᱨᱮ ᱛᱟᱭ ᱢᱤᱫᱴᱟᱝ ᱰᱟᱭᱨᱤ, ᱰᱟᱸᱰᱟ ᱨᱮ ᱟᱠᱟ ᱢᱮᱱᱟᱜ ᱛᱟᱭᱟ ᱛᱟᱲᱣᱟᱲᱤ, ᱡᱷᱟᱹᱯᱲᱟᱹ ᱩᱵ, ᱵᱚᱦᱚᱜ ᱨᱮ ᱨᱮᱵᱮᱫ ᱥᱟᱨᱡᱚᱢ ᱰᱷᱟᱹᱣᱨᱟᱹᱜ᱾ ᱩᱱᱤ, ᱩᱱᱤ ᱧᱮᱞᱮ ᱯᱮ, ᱱᱚᱛᱮ ᱜᱮ ᱛᱟᱲᱟᱢ ᱟᱹᱜᱩᱭᱮᱫᱟ᱾ ᱵᱚᱭᱦᱟ ᱠᱚ, ᱵᱚᱭᱦᱟ ᱠᱚ ᱢᱟ ᱱᱤᱛᱚᱜ ᱫᱚ ᱛᱮᱭᱟᱨᱚᱜ ᱯᱮ᱾ ᱟᱨ ᱱᱩᱱ ᱢᱟᱨᱟᱝ ᱞᱟᱹᱲᱦᱟᱹᱭ ᱪᱟᱵᱟ ᱠᱟᱱᱟ᱾ ᱚᱱᱚᱞᱤᱭᱟᱹ ᱠᱟᱱᱟᱭ᱾ ᱥᱟᱶᱛᱟ ᱨᱮᱱ ᱢᱟᱹᱱᱢᱤ ᱜᱮ ᱰᱟᱢ ᱛᱟᱦᱮᱸ ᱪᱟᱵᱟ ᱠᱮᱫ ᱠᱚᱣᱟ᱾ ᱫᱤᱥᱩᱣᱟᱹ ᱠᱚ, ᱫᱤᱥᱩᱣᱟᱹ ᱠᱚ᱾ ᱞᱩᱛᱩᱨ ᱜᱚᱲᱵᱚᱲ ᱛᱮ ᱯᱟᱨᱚᱢ ᱠᱟᱫᱮᱭᱟ᱾ ᱫᱟᱨᱮ ᱵᱟᱝ ᱦᱟᱨᱟ ᱠᱟᱛᱮ ᱫᱟᱠᱟ ᱢᱮᱱᱛᱮ ᱚᱱᱟ ᱵᱟᱲᱮ ᱫᱟᱨᱮ ᱦᱟᱨᱟ᱾ ᱫᱤᱥᱩᱣᱟᱹ ᱠᱚ, ᱫᱤᱥᱩᱣᱟᱹ ᱠᱚ, ᱫᱤᱥᱩᱣᱟᱹ ᱠᱚ, ᱟᱸᱡᱚᱢ ᱯᱮ, ᱟᱸᱡᱚᱢ ᱯᱮ᱾ ᱱᱚᱰᱮ ᱫᱚ ᱵᱤᱪᱟᱹᱨ ᱞᱟᱹᱜᱤᱫ ᱵᱚᱱ ᱡᱟᱣᱨᱟ ᱟᱠᱟᱱᱟ, ᱨᱟᱹᱜᱤ ᱥᱚᱫᱚᱨ ᱞᱟᱹᱜᱤᱫ ᱫᱚ ᱵᱟᱝ᱾ ᱟᱵᱚᱣᱟᱜ ᱟᱹᱨᱤ ᱞᱮᱠᱟ ᱛᱮᱜᱮ ᱵᱚᱱ ᱵᱤᱪᱟᱹᱨᱟ, ᱢᱮᱱᱠᱷᱟᱱ ᱟᱹᱨᱤ ᱫᱚ ᱟᱞᱚᱯᱮ ᱛᱟᱞᱚᱢ ᱯᱟᱨᱚᱢ ᱛᱟᱵᱚᱱᱟ᱾ ᱥᱤᱵᱩ ᱵᱟᱹᱵᱩ, ᱟᱢᱟᱜ ᱴᱮᱨᱟᱝ ᱥᱟᱨ ᱛᱮ ᱥᱟᱹᱜᱩᱱᱮ ᱵᱟᱡᱟᱣ ᱞᱮᱱᱠᱷᱟᱱ ᱛᱮᱦᱮᱧ ᱫᱚ ᱟᱢᱟᱜ ᱜᱮ ᱵᱤᱪᱟᱹᱨ ᱦᱩᱭ ᱠᱚᱜᱼᱟ᱾ ᱯᱟᱨᱜᱟᱱᱟ ᱜᱚᱢᱠᱮ, ᱤᱧ ᱫᱚ ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱮᱠᱟᱞ ᱵᱟᱹᱧ ᱛᱟᱦᱮᱸ ᱫᱟᱲᱮᱭᱟᱜ ᱠᱟᱱᱟ᱾ ᱤᱧ ᱫᱚ ᱮᱢᱟ ᱫᱮᱭᱟ᱾ ᱟᱡᱟᱜ ᱠᱟᱹᱯᱤ ᱛᱮᱜᱮ ᱦᱚᱴᱚᱜ ᱤᱧ ᱢᱟᱜ ᱛᱚᱯᱟ ᱜᱚᱫ ᱠᱟᱛᱟᱭᱟ ᱞᱟᱹᱭᱟᱢ ᱠᱟᱱᱟ᱾ ᱫᱤᱥᱩᱣᱟᱹ ᱠᱚ, ᱫᱤᱥᱩᱣᱟᱹ ᱠᱚ, ᱟᱨᱦᱚᱸᱧ ᱞᱟᱹᱭᱫᱟ, ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ, ᱫᱤᱥᱩᱣᱟᱹ ᱠᱚ᱾ ᱟᱸᱡᱚᱢ ᱯᱮ, ᱟᱸᱡᱚᱢ ᱯᱮ, ᱤᱧᱟᱹᱜ ᱠᱟᱛᱷᱟ ᱟᱸᱡᱚᱢ ᱯᱮ᱾ ᱥᱟᱶᱛᱟ ᱨᱮᱭᱟᱜ ᱟᱹᱨᱤ ᱫᱚ ᱟᱞᱚᱯᱮ ᱛᱟᱞᱚᱢ ᱯᱟᱨᱚᱢ ᱛᱟᱵᱚᱱᱟ᱾ ᱟᱯᱮ ᱢᱟ ᱨᱟᱹᱜᱤ ᱜᱮᱯᱮ ᱥᱚᱫᱚᱨ ᱠᱮᱫ ᱛᱟᱵᱚᱱᱟ᱾ ᱚᱱᱚᱞᱤᱭᱟᱹ ᱥᱟᱹᱜᱩᱱ ᱥᱚᱨᱮᱱᱮ ᱥᱮᱴᱮᱨ ᱟᱠᱟᱱᱟ, ᱟᱭᱟᱜ ᱠᱟᱛᱷᱟ ᱦᱚᱸᱵᱚᱱ ᱟᱸᱡᱚᱢ ᱞᱮᱜᱮ᱾ ᱥᱟᱹᱜᱩᱱ ᱵᱟᱹᱵᱩ, ᱢᱟ ᱦᱤᱡᱩᱜ ᱢᱮ, ᱢᱟ ᱟᱢᱟᱜ ᱠᱟᱛᱷᱟ ᱞᱟᱹᱭ ᱛᱟᱢ᱾ ᱡᱚᱦᱟᱨ ᱯᱟᱨᱜᱟᱱᱟ ᱵᱟᱵᱟ, ᱡᱚᱦᱟᱨ ᱫᱤᱥᱩᱣᱟᱹ ᱠᱚ᱾ ᱡᱟᱦᱟᱸᱭ ᱵᱚᱭᱦᱟ ᱩᱜᱽᱞᱤ ᱥᱟᱨ ᱛᱮᱭ ᱛᱩᱧ ᱞᱤᱫᱤᱧᱟ, ᱵᱟᱡᱟᱣ ᱞᱮᱱᱠᱷᱟᱱᱤᱧ ᱜᱚᱡ ᱩᱛᱟᱹᱨ ᱠᱚᱜᱼᱟ᱾ ᱢᱮᱱᱠᱷᱟᱱ ᱢᱟᱨᱟᱝ ᱵᱩᱨᱩ ᱟᱨ ᱡᱟᱦᱮᱨ ᱟᱭᱳᱣᱟᱜ ᱫᱟᱭᱟᱛᱮ ᱵᱟᱹᱧ ᱵᱟᱡᱟᱣ ᱟᱠᱟᱱᱟ᱾ ᱵᱚᱭᱦᱟ, ᱱᱮ, ᱥᱟᱨ ᱫᱚ ᱤᱫᱤ ᱛᱟᱢ᱾ ᱟᱨ ᱵᱟᱵᱟ ᱦᱚᱲ, ᱟᱢ ᱠᱟᱹᱯᱤ ᱛᱮᱢ ᱢᱟᱜᱮᱧᱟ ᱢᱮᱱᱛᱮ, ᱱᱮ, ᱠᱟᱹᱯᱤ ᱫᱚ ᱥᱟᱵ ᱛᱟᱢ᱾ ᱫᱤᱥᱩᱣᱟᱹ ᱠᱚ, ᱜᱚᱡ ᱠᱷᱟᱱ ᱯᱮ ᱜᱚᱡᱮᱧᱟ, ᱚᱱᱟ ᱢᱟᱲᱟᱝ ᱨᱮ ᱤᱧᱟᱹᱝ ᱱᱮᱦᱚᱨ, ᱥᱚᱱᱚᱛ ᱱᱤᱨᱞᱟᱹ ᱠᱷᱮᱨᱣᱟᱞ ᱡᱟᱹᱛ ᱞᱮᱠᱟᱛᱮ ᱜᱚᱨᱚᱵᱤᱧ ᱟᱴᱠᱟᱨ ᱠᱮᱭᱟ᱾ ᱟᱨ ᱫᱟᱣ ᱯᱮ ᱤᱢᱟᱹᱧ ᱠᱷᱟᱱ, ᱢᱤᱫ ᱢᱤᱫ ᱛᱮ ᱥᱟᱱᱟᱢ ᱠᱟᱹᱭ ᱨᱮᱱᱟᱝ ᱛᱮᱞᱟ ᱮᱢ ᱠᱟᱛᱮ, ᱥᱟᱹᱨᱫᱤ ᱥᱮᱸᱜᱮᱞ ᱥᱟᱶᱦᱮᱫ ᱥᱟᱠᱟᱢ ᱨᱮ ᱚᱞ ᱵᱩᱜᱤ ᱥᱮ ᱚᱞ ᱵᱟᱹᱲᱤᱡ ᱟᱠᱟᱫ ᱠᱟᱹᱦᱱᱤ ᱨᱮᱱᱟᱝ ᱡᱚᱛᱷᱟᱛ ᱛᱮᱞᱟᱧ ᱮᱢ ᱠᱮᱜᱮᱭᱟ᱾ ᱫᱤᱥᱩᱣᱟᱹ ᱠᱚ, ᱥᱟᱹᱜᱩᱱ ᱵᱟᱹᱵᱩ ᱫᱚ ᱡᱚᱛᱷᱟᱛ ᱠᱟᱛᱷᱟ ᱜᱮᱭ ᱞᱟᱹᱭ ᱟᱠᱟᱫᱟ᱾ ᱵᱚᱭᱦᱟ ᱵᱩᱦᱤᱱ ᱠᱚ, ᱢᱟ, ᱚᱠᱚᱭ ᱠᱚ ᱱᱩᱭ ᱚᱱᱚᱞᱤᱭᱟᱹ ᱟᱡᱟᱜ ᱚᱞ ᱛᱟᱞᱟᱛᱮ ᱦᱚᱴᱟᱜ ᱴᱟᱺᱰᱤ ᱟᱠᱟᱫ ᱯᱮᱭᱟ, ᱚᱠᱚᱭ ᱠᱚᱣᱟᱜ ᱡᱤᱭᱚᱱ ᱨᱮ ᱠᱩᱭᱟᱹᱭ ᱡᱚᱫ ᱟᱠᱟᱣᱫᱟ, ᱢᱟ, ᱥᱟᱱᱟᱢ ᱠᱚᱜᱮ ᱠᱩᱞᱤᱭᱮ ᱯᱮ᱾ ᱤᱧ ᱯᱩᱭᱞᱩᱧ ᱠᱩᱞᱤᱭᱮᱭᱟ ᱵᱚᱭᱦᱟ᱾ ᱮ ᱵᱩᱰᱷᱤ ᱛᱤᱸᱜᱩ ᱢᱮᱥᱮ, ᱤᱧ ᱠᱩᱞᱤᱭᱮᱭᱟ᱾ ᱦᱟᱲᱟᱢ ᱵᱩᱰᱷᱤ ᱯᱩᱭᱞᱩ ᱞᱤᱧ ᱠᱩᱞᱤ ᱞᱮᱜᱮ᱾ ᱢᱟ ᱠᱩᱞᱤᱭᱮᱢ᱾ ᱮ ᱦᱟᱲᱟᱢ, ᱛᱷᱤᱨ ᱢᱮᱥᱮ᱾ ᱦᱮᱸ, ᱱᱩᱭ ᱵᱩᱲᱦᱤ ᱠᱟᱛᱷᱟ ᱫᱚ ᱪᱮᱫ ᱦᱚᱸ ᱵᱟᱝ ᱠᱟᱱᱟ᱾ ᱧᱩ ᱠᱟᱭ ᱫᱚᱢᱮ ᱟᱨ ᱟᱡ ᱜᱮ ᱞᱟᱞᱟᱭ᱾ ᱢᱟ, ᱢᱟ, ᱟᱢ ᱜᱮ ᱠᱩᱞᱤᱭᱮᱢ᱾ ᱢᱟᱥᱮ ᱜᱚ, ᱟᱢ ᱜᱮ ᱯᱳᱭᱞᱳ ᱞᱟᱹᱭ ᱛᱟᱞᱟᱝ ᱢᱮ᱾ ᱦᱮᱸ, ᱱᱩᱭ ᱵᱩᱲᱦᱤ ᱧᱩ ᱟᱠᱟᱫ ᱛᱮ ᱟᱡ ᱫᱚ ᱵᱟᱭ ᱞᱟᱹᱭ ᱫᱟ᱾ ᱢᱟ, ᱟᱢ ᱜᱮ ᱞᱟᱹᱭ ᱢᱮ᱾ ᱞᱟᱹᱭ ᱢᱮ ᱥᱮ ᱟᱢ ᱜᱮ᱾ ᱜᱤᱧ ᱵᱩᱡᱷᱟᱹᱣᱮᱫ ᱫᱚ, ᱟᱢ ᱜᱮ ᱞᱟᱹᱭ ᱢᱟ ᱟᱭᱳ, ᱢᱟ, ᱢᱟ, ᱟᱢ ᱜᱮ ᱯᱳᱭᱞᱳ ᱛᱮ ᱠᱩᱠᱞᱤ ᱫᱚᱦᱚᱭ ᱢᱮ᱾ ᱦᱚᱸ, ᱤᱧ ᱜᱤᱧ ᱞᱟᱹᱭᱫᱟ᱾ ᱦᱮᱸ ᱫᱟ ᱚᱱᱚᱞᱤᱭᱟᱹ, ᱛᱟᱦᱞᱮ ᱞᱟᱹᱭ ᱢᱮᱥᱮ, ᱟᱹᱞᱤᱧᱤᱡ ᱜᱤᱫᱽᱨᱟᱹ ᱫᱚ ᱪᱤᱠᱟᱹᱛᱮᱢ ᱯᱷᱟᱸᱥᱤ ᱜᱚᱡ ᱦᱚᱪᱚ ᱠᱮᱫᱮᱭᱟ? ᱪᱮᱫ ᱠᱟᱹᱭᱤᱥ ᱛᱮ? ᱦᱮᱸ? ᱟᱢ ᱚᱱᱚᱞᱤᱭᱟᱹ ᱚᱞ ᱟᱠᱟᱫᱟᱭ, ᱤᱧ ᱟᱭᱢᱟ ᱛᱤᱨᱞᱟᱹ ᱦᱚᱯᱚᱱ ᱟᱹᱰᱤᱡ ᱩᱰᱩᱠ ᱠᱟᱛᱮ ᱫᱟᱹᱲ ᱵᱟᱹᱜᱤ ᱟᱠᱟᱫ ᱠᱚᱣᱟᱹᱧ, ᱚᱱᱟ ᱛᱮᱜᱮ ᱟᱢ ᱢᱮᱨᱚᱢ ᱵᱷᱤᱰᱤ ᱥᱤᱢ ᱥᱩᱠᱨᱤ ᱥᱟᱶ ᱮᱢ ᱛᱩᱞᱩᱡ ᱟᱠᱟᱫᱤᱧᱟ᱾ ᱞᱟᱹᱭ ᱢᱮ ᱚᱱᱚᱞᱤᱭᱟᱹ, ᱤᱧᱟᱜ ᱢᱟᱹᱱᱮᱢ ᱜᱷᱩᱪᱟᱹᱣ ᱟᱠᱟᱫᱟ ᱱᱚᱝᱠᱟᱛᱮ, ᱪᱮᱫᱟᱜ? ᱪᱮᱫᱟᱜ? ᱞᱟᱹᱭ ᱢᱮ᱾ ᱤᱧ ᱫᱚ ᱚᱱᱚᱞᱤᱭᱟᱹ, ᱢᱟᱹᱱᱢᱤ ᱟᱠᱚᱣᱟᱜ ᱡᱤᱭᱚᱱ ᱨᱮ ᱡᱟᱦᱟᱸ ᱠᱚ ᱠᱟᱹᱢᱤᱭᱮᱫᱟ, ᱤᱧ ᱫᱚ ᱚᱱᱟᱜᱤᱧ ᱚᱞ ᱟᱠᱟᱫᱟ᱾ ᱱᱚᱣᱟ ᱛᱮᱫᱚ ᱠᱟᱹᱭ ᱫᱚ ᱵᱟᱹᱱᱩᱜ᱾ ᱤᱧᱟᱹᱜ ᱦᱚᱸ ᱞᱟᱹᱭ ᱛᱮᱭᱟᱜ ᱢᱮᱱᱟᱜᱼᱟ ᱚᱱᱚᱞᱤᱭᱟᱹ᱾ ᱟᱸᱡᱚᱢ ᱢᱮ ᱚᱱᱚᱞᱤᱭᱟᱹ᱾ ᱢᱟ ᱞᱟᱹᱭ ᱢᱮ᱾ ᱪᱮᱫᱟᱜ ᱤᱧ ᱫᱚᱢ ᱪᱷᱟᱹᱰᱣᱤ ᱠᱤᱫᱤᱧᱟ? ᱪᱮᱫᱟᱜ ᱩᱪᱤ ᱩᱢᱮᱨ ᱨᱮ ᱠᱤᱥᱟᱹᱬ ᱚᱲᱟᱜ ᱨᱮᱠᱚ ᱡᱟᱶᱟᱭ ᱞᱤᱫᱤᱧᱟ? ᱢᱮᱱᱠᱷᱟᱱ ᱡᱮ ᱦᱤᱞᱳᱜ ᱯᱷᱟᱹᱜᱩᱱ ᱨᱮᱱᱟᱜ ᱥᱟᱹᱜᱩᱱ ᱦᱚᱭᱛᱮ ᱤᱧᱟᱜ ᱡᱚᱛᱚᱱ ᱡᱚᱜᱟᱣ ᱵᱟᱦᱟ ᱵᱟᱜᱽᱣᱟᱱ ᱨᱮ ᱞᱟᱸᱫᱟᱭ ᱞᱮᱠᱟ ᱵᱟᱦᱟ ᱥᱟᱲᱮ ᱢᱚᱦᱚᱜ ᱥᱚᱛᱮ ᱡᱤᱣᱤ ᱟᱸᱫᱳᱲ ᱮᱱᱟ᱾ ᱚᱱᱟ ᱚᱠᱛᱚ ᱨᱮ ᱢᱟᱛᱠᱚᱢ ᱵᱩᱴᱟᱹ ᱨᱮ ᱠᱤᱨᱭᱟᱹᱭ ᱟᱛᱟᱝ ᱞᱮᱫ ᱡᱩᱨᱤ ᱛᱤᱧ ᱪᱮᱫᱟᱜ ᱮ ᱞᱮᱵᱮᱫ ᱞᱚᱴᱚᱢ ᱜᱤᱰᱤ ᱠᱟᱫᱟ? ᱤᱧᱟᱜ ᱜᱚᱪᱷᱟ ᱨᱮᱱᱟᱜ ᱫᱩᱞᱟᱹᱲ ᱵᱟᱦᱟ᱾ ᱤᱧ ᱫᱚ ᱪᱮᱫ ᱤᱧ ᱠᱟᱹᱭ ᱞᱮᱫ ᱛᱟᱦᱮᱸᱧ ᱚᱱᱚᱞᱤᱭᱟᱹ? ᱪᱮᱫ ᱤᱧ ᱠᱚᱭ ᱞᱮᱫ ᱛᱟᱦᱮᱸ? ᱦᱮᱸ, ᱞᱟᱹᱭ ᱢᱮ ᱚᱱᱚᱞᱤᱭᱟᱹ, ᱞᱟᱹᱭ ᱢᱮ᱾ ᱟᱞᱮ ᱨᱮᱱ ᱜᱤᱫᱽᱨᱟᱹ ᱪᱤᱠᱟᱹᱛᱮᱢ ᱯᱷᱟᱸᱥᱤ ᱜᱚᱡ ᱦᱚᱪᱚ ᱠᱮᱫᱮᱭᱟ, ᱦᱮᱸ? ᱚᱱᱠᱟᱱ ᱚᱱᱚᱞᱤᱭᱟᱹ ᱠᱟᱱᱟ, ᱞᱟᱹᱭ ᱢᱮ ᱢᱟ᱾ ᱚᱱᱚᱞᱤᱭᱟᱹ, ᱪᱮᱫᱟᱜ ᱤᱧᱟᱜ ᱢᱟᱹᱱ ᱨᱮ ᱠᱩᱭᱟᱹᱢ ᱡᱚᱫ ᱟᱠᱟᱣᱫᱟ? ᱞᱟᱹᱭ ᱢᱮ ᱚᱱᱚᱞᱤᱭᱟᱹ, ᱵᱟᱝᱠᱷᱟᱱ ᱵᱟᱞᱟᱝ ᱟᱲᱟᱜ ᱢᱮᱭᱟ, ᱚᱱᱚᱞᱤᱭᱟᱹ᱾ ᱤᱠᱟᱹᱧ ᱛᱟᱵᱚᱱ ᱯᱮ, ᱤᱠᱟᱹᱧ ᱛᱟᱵᱚᱱ ᱯᱮ᱾ ᱡᱩᱫᱤ ᱢᱤᱫ ᱢᱤᱫ ᱛᱮᱯᱮ ᱠᱩᱞᱤᱧᱟ, ᱛᱚᱵᱮ ᱠᱷᱟᱱ ᱥᱟᱱᱟᱢ ᱠᱚᱜᱮ ᱡᱚᱛᱷᱟᱛ ᱛᱮᱞᱟ ᱮᱢ ᱠᱟᱛᱮ ᱠᱟᱹᱭ ᱠᱷᱚᱱ ᱞᱟᱲᱟ ᱫᱩᱜᱚᱜ ᱨᱮᱱᱟᱜ ᱰᱟᱦᱟᱨᱤᱧ ᱛᱮᱭᱟᱨ ᱡᱚᱝᱟ᱾ ᱫᱤᱥᱩᱣᱟᱹ ᱠᱚ, ᱛᱟᱦᱞᱮ ᱱᱩᱭ ᱚᱱᱚᱞᱤᱭᱟᱹ ᱫᱚ ᱥᱟᱱᱟᱢ ᱠᱩᱠᱞᱤ ᱨᱮᱱᱟᱜ ᱛᱮᱞᱟ ᱢᱤᱫ ᱢᱤᱫ ᱛᱮ ᱮᱢ ᱨᱮᱱᱟᱜ ᱫᱟᱣ ᱜᱮᱵᱚᱱ ᱮᱢᱟᱭᱟ᱾ ᱥᱮ ᱪᱮᱫ ᱯᱮ ᱞᱟᱹᱭᱮᱫ ᱛᱟᱵᱚᱱᱟ? ᱦᱳᱭ, ᱦᱳᱭ, ᱦᱮᱸ, ᱦᱮᱸ, ᱮᱢᱟᱭᱟᱵᱚᱱ, ᱮᱢᱟᱭᱟᱵᱚᱱ, ᱱᱚᱣᱟ ᱵᱚᱱ ᱮᱢᱟᱭᱟ᱾ ᱠᱤᱱᱛᱩ ᱵᱟᱹᱲᱤᱡ ᱮ ᱞᱟᱹᱭ ᱞᱮᱠᱷᱟᱱ ᱵᱟᱵᱚᱱ ᱟᱲᱟᱜᱮᱭᱟ ᱠᱤᱱᱛᱩ᱾ ᱟᱭᱳ, ᱟᱹᱵᱤᱱᱤᱡ ᱫᱩᱞᱟᱹᱲᱤᱭᱟᱹ ᱦᱚᱯᱚᱱ ᱫᱚ ᱢᱩᱪᱟᱹᱫ ᱵᱤᱱᱤᱰ ᱨᱮ ᱵᱟᱭ ᱯᱟᱥ ᱫᱟᱲᱮᱭᱟᱜ ᱛᱮ ᱯᱟᱹᱥᱤ ᱜᱚᱡ ᱮᱱᱟᱭ᱾ ᱱᱚᱣᱟ ᱞᱟᱹᱜᱤᱫ ᱛᱮᱫᱚ ᱟᱭᱳ ᱵᱟᱵᱟ ᱦᱤᱥᱟᱹᱵ ᱛᱮ ᱟᱹᱵᱤᱱ ᱜᱮ ᱫᱟᱭᱤ, ᱟᱹᱵᱤᱱᱟᱜ ᱥᱚᱢᱟᱡᱽ ᱜᱮ ᱫᱟᱭᱤ᱾ ᱜᱤᱫᱽᱨᱟᱹ ᱛᱟᱹᱵᱤᱱ ᱚᱞᱚᱜ ᱯᱟᱲᱦᱟᱣ ᱨᱮᱱᱟᱝ ᱨᱟᱹᱥᱠᱟᱹ ᱛᱟᱦᱮᱸ ᱠᱟᱱ ᱛᱟᱭᱟ, ᱢᱮᱱᱠᱷᱟᱱ ᱟᱹᱵᱤᱱ ᱫᱚ ᱫᱤᱱᱟᱹᱢ ᱦᱟᱺᱰᱤ ᱯᱟᱹᱣᱨᱟᱹ ᱧᱩ ᱠᱟᱛᱮ, ᱠᱟᱹᱭᱡᱟᱹ ᱠᱷᱟᱹᱯᱟᱹᱨᱤ ᱠᱟᱛᱮ, ᱚᱲᱟᱜ ᱛᱟᱞ ᱛᱟᱞᱟᱣ ᱠᱟᱛᱮ ᱜᱤᱫᱽᱨᱟᱹᱣᱟᱜ ᱚᱞᱚᱜ ᱡᱤᱭᱚᱱ ᱨᱮ ᱡᱟᱸᱜᱮ ᱫᱟᱨᱟᱢ ᱵᱤᱱ ᱥᱤᱨᱡᱟᱹᱣ ᱞᱮᱫᱟ ᱟᱭᱳ᱾ ᱜᱤᱫᱽᱨᱟᱹᱣᱟᱜ ᱢᱟᱱᱟ ᱠᱟᱛᱷᱟ ᱵᱟᱝ ᱵᱤᱱ ᱟᱸᱡᱚᱢ ᱟᱠᱟᱫᱟ᱾ ᱚᱱᱟᱛᱮ ᱜᱤᱫᱽᱨᱟᱹ ᱛᱟᱹᱵᱤᱱ ᱫᱚ ᱵᱤᱪᱷᱚᱠ ᱢᱚᱱᱮᱛᱮ ᱯᱟᱹᱥᱤ ᱜᱚᱡ ᱮᱱᱟ᱾ ᱪᱮᱫ ᱮᱢ ᱢᱮᱱᱮᱫᱟ ᱚᱱᱚᱞᱤᱭᱟᱹ? ᱦᱟᱺᱰᱤ ᱯᱟᱹᱣᱨᱟᱹ ᱧᱩ ᱠᱷᱟᱹᱛᱤᱨ ᱟᱹᱞᱤᱧᱟᱜ ᱠᱟᱹᱭᱡᱟᱹ ᱠᱷᱟᱹᱯᱟᱹᱨᱤ ᱦᱚᱛᱮᱛᱮ ᱚᱞᱚᱜ ᱨᱮᱱᱟᱜ ᱫᱟᱣ ᱵᱟᱭ ᱧᱟᱢ ᱞᱮᱫᱟ? ᱦᱮᱸ? ᱵᱟᱹᱵᱩ ᱛᱟᱹᱞᱤᱧ ᱫᱚ ᱚᱱᱟᱛᱮᱭ ᱯᱟᱹᱥᱤ ᱜᱚᱡ ᱮᱱᱟ᱾ ᱵᱟᱹᱵᱩ ᱛᱟᱹᱞᱤᱧ ᱫᱚ ᱚᱱᱟᱛᱮᱭ ᱯᱟᱹᱥᱤ ᱜᱚᱡ ᱮᱱᱟ᱾ ᱦᱟᱭ, ᱦᱟᱭ᱾ ᱵᱟᱝᱞᱤᱧ ᱳᱭ ᱟᱭᱳ᱾ ᱵᱩᱡᱷᱟᱹᱣ ᱫᱟᱲᱮᱭᱟᱫᱟ᱾ ᱚᱱᱟ ᱛᱮᱜᱮᱭ ᱯᱟᱹᱥᱤ ᱜᱚᱡ ᱮᱱᱟ᱾ ᱟᱹᱵᱤᱱ ᱥᱚᱛᱮ ᱵᱤᱱ ᱛᱟᱦᱮᱸ ᱞᱮᱱᱠᱷᱟᱱ ᱢᱟᱱᱟ ᱠᱮᱭᱟ ᱵᱤᱱ᱾ ᱢᱮᱱᱠᱷᱟᱱ ᱟᱭᱳ, ᱚᱠᱚᱭᱮ ᱢᱟᱱᱟᱭᱮᱭᱟ? ᱦᱚᱯᱚᱱ ᱪᱮᱛᱟᱱ ᱠᱤ ᱱᱤᱪᱷᱚᱨᱟ ᱫᱟᱭᱟ ᱫᱩᱞᱟᱹᱲ ᱢᱮᱱᱟᱜ ᱛᱟᱯᱮᱭᱟ? ᱵᱟᱹᱱᱩᱜᱼᱟ᱾ ᱤᱧᱟᱹᱜ ᱠᱚᱞᱚᱢ ᱨᱮ ᱦᱚᱯᱚᱱ ᱢᱮᱭᱟᱜ ᱡᱤᱣᱤ ᱵᱷᱚᱨ ᱮᱱᱟ᱾ ᱟᱸᱡᱚᱢ ᱮᱱᱟ ᱦᱚᱯᱚᱱ ᱢᱮᱭᱟᱜ ᱫᱩᱠᱷᱟᱹᱞᱤ ᱡᱤᱭᱚᱱ ᱠᱟᱹᱦᱱᱤ᱾ ᱵᱟᱹᱵᱩ, ᱚᱠᱟᱨᱮ ᱢᱮᱱᱟᱢ ᱛᱤᱧᱟ ᱵᱮᱴᱟ? ᱠᱤᱥᱟᱹᱬ ᱦᱚᱯᱚᱱ, ᱚᱞᱚᱜ ᱠᱚᱲᱟ ᱠᱟᱱᱟᱢ᱾ ᱟᱢᱟᱝ ᱫᱩᱞᱟᱹᱲ ᱥᱮᱭᱟᱞᱚᱢ ᱛᱮ ᱪᱷᱟᱸᱫᱟ ᱠᱟᱛᱮ ᱟᱭᱢᱟ ᱢᱟᱹᱭ ᱵᱩᱰᱷᱤᱭᱟᱜ ᱢᱩᱞᱩᱡ ᱢᱚᱪᱟ ᱨᱚᱦᱚᱲ ᱟᱠᱟᱱᱟ᱾ ᱟᱭᱢᱟ ᱡᱚᱡᱚ ᱥᱟᱠᱟᱢ ᱦᱚᱨᱟᱥᱤ ᱯᱩᱲᱤᱭᱟᱹ ᱛᱟᱦᱮᱸ ᱠᱟᱱᱟ ᱡᱟᱭᱡᱩᱜᱽ᱾ ᱛᱤᱨᱞᱟᱹ ᱟᱛᱮ ᱜᱮ ᱟᱵᱚ ᱫᱚ ᱞᱟᱦᱟᱜ ᱦᱩᱭᱩᱜ ᱛᱟᱵᱚᱱᱟ᱾ ᱩᱱᱠᱩ ᱵᱚᱱ ᱞᱮᱵᱮᱫ ᱞᱚᱴᱚᱢ ᱞᱮᱠᱚ ᱠᱷᱟᱱ ᱛᱤᱥ ᱨᱮᱦᱚᱸ ᱚᱦᱚ ᱵᱚᱱ ᱞᱟᱦᱟ ᱠᱚᱜᱼᱟ᱾ ᱛᱤᱨᱞᱟᱹ ᱦᱚᱯᱚᱱᱟᱜ ᱨᱚᱛᱷᱚᱱ ᱟᱲᱟᱝ ᱛᱟᱨᱠᱚᱭᱮᱱᱟ ᱤᱧᱟᱹᱝ ᱠᱚᱞᱚᱢ ᱨᱮ᱾ ᱚᱞ ᱮᱱᱟ, ᱟᱢ ᱫᱚ ᱯᱟᱯᱤ, ᱟᱢ ᱫᱚ ᱵᱟᱹᱭᱨᱤ᱾ ᱛᱷᱤᱨᱚᱜ ᱢᱮ, ᱛᱷᱤᱨᱚᱜ ᱢᱮ ᱚᱱᱚᱞᱤᱭᱟᱹ, ᱛᱷᱤᱨᱚᱜ ᱢᱮ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱤᱠᱟᱹ ᱠᱟᱹᱧ ᱢᱮ, ᱤᱠᱟᱹ ᱠᱟᱹᱧ ᱢᱮ ᱚᱱᱚᱞᱤᱭᱟᱹ᱾ ᱛᱤᱥ ᱨᱮᱦᱚᱸ ᱵᱟᱹᱲᱤᱡ ᱫᱚ ᱵᱟᱹᱧ ᱠᱟᱹᱢᱤᱭᱟ, ᱛᱤᱥ ᱨᱮᱦᱚᱸ ᱟᱫᱚ ᱵᱟᱹᱲᱤᱡ ᱫᱚ ᱵᱟᱹᱧ ᱠᱟᱹᱢᱤᱭᱟ ᱚᱱᱚᱞᱤᱭᱟᱹ᱾ ᱟᱸᱡᱚᱢ ᱢᱮ ᱚᱱᱚᱞᱤᱭᱟᱹ, ᱤᱧᱟᱜ ᱠᱩᱠᱞᱤ ᱨᱮᱱᱟᱜ ᱛᱮᱞᱟ ᱫᱚ ᱩᱠᱩᱨ? ᱤᱧ ᱫᱚ ᱪᱮᱫᱟᱜ ᱮᱢ ᱪᱷᱟᱹᱰᱩᱭ ᱠᱤᱫᱤᱧᱟ? ᱪᱮᱫ ᱤᱧ ᱠᱟᱹᱭᱮᱱᱟ? ᱠᱩᱪᱤ ᱩᱢᱮᱨ ᱨᱮ ᱵᱟᱯᱞᱟ ᱠᱷᱟᱹᱛᱤᱨ ᱜᱮ ᱟᱢ ᱫᱚᱢ ᱪᱷᱟᱹᱰᱣᱤ ᱠᱟᱱᱟ᱾ ᱢᱟᱹᱭ, ᱫᱩᱠ ᱫᱚ ᱟᱢᱟᱜ ᱠᱷᱚᱱ ᱛᱮ ᱤᱧᱟᱹᱝ ᱜᱮ ᱟᱹᱰᱤ ᱵᱟᱹᱲᱛᱤ ᱟᱠᱟᱱᱟ᱾ ᱥᱟᱱᱛᱟᱲ ᱥᱟᱶᱛᱟ ᱨᱮᱱ ᱢᱚᱬᱮ ᱵᱟᱵᱟ ᱠᱚ ᱚᱠᱟ ᱟᱹᱠᱤᱞ ᱦᱩᱫᱤᱥ ᱛᱮ, ᱚᱠᱟ ᱟᱹᱱ ᱟᱹᱨᱤ ᱛᱮ ᱠᱩᱪᱤ ᱩᱢᱮᱨ ᱨᱮᱱᱟᱝ ᱵᱟᱯᱞᱟ ᱫᱚᱠᱚ ᱥᱟᱨ ᱥᱟᱹᱜᱩᱱ ᱟᱠᱟᱫᱟ, ᱵᱟᱹᱧ ᱵᱩᱡᱽ ᱫᱟᱲᱮᱭᱟᱜ ᱠᱟᱱᱟ᱾ ᱤᱧ ᱫᱚ ᱚᱞ ᱠᱟᱛᱮ ᱫᱚ ᱵᱟᱹᱧ ᱵᱟᱹᱲᱤᱡ ᱟᱠᱟᱫᱟ᱾ ᱟᱢᱟᱜ ᱡᱤᱭᱚᱱ ᱵᱟᱹᱲᱤᱡ ᱟᱠᱟᱫᱟᱭ ᱥᱟᱱᱛᱟᱲ ᱥᱟᱶᱛᱟ ᱟᱨ ᱡᱟᱱᱟᱢ ᱫᱟᱛᱟ ᱟᱭᱳ ᱵᱟᱵᱟ᱾ ᱠᱩᱪᱤ ᱩᱢᱮᱨ ᱨᱮᱱᱟᱜ ᱵᱟᱯᱞᱟ ᱟᱹᱨᱤ ᱪᱟᱵᱟ ᱜᱤᱰᱤ ᱞᱟᱹᱜᱤᱫ ᱛᱮ ᱢᱟᱹᱭ ᱫᱟᱹᱭ ᱛᱟᱠᱚ ᱥᱟᱱᱛᱟᱲ ᱥᱚᱢᱟᱡᱽ ᱛᱟᱞ ᱛᱟᱞᱟᱣ ᱛᱟᱵᱚᱱ ᱯᱮ, ᱛᱟᱞ ᱛᱟᱞᱟᱣ ᱛᱟᱵᱚᱱ ᱯᱮ᱾ ᱯᱟᱨᱜᱟᱱᱟ ᱵᱟᱵᱟ, ᱱᱩᱭ ᱚᱱᱚᱞᱤᱭᱟᱹ, ᱦᱮᱸ, ᱦᱮᱸ, ᱩᱱᱤ ᱚᱱᱚᱞᱤᱭᱟᱹ ᱴᱷᱮᱱ ᱤᱧᱟᱹᱜ ᱦᱚᱸ ᱞᱟᱹᱞᱤᱥ ᱢᱮᱱᱟᱜ ᱛᱤᱧᱟᱹ᱾ ᱢᱟ ᱞᱟᱹᱭ ᱢᱮ ᱢᱟᱹᱭ, ᱪᱮᱫ ᱞᱟᱹᱞᱤᱥ ᱛᱟᱢ? ᱞᱟᱹᱭ ᱠᱮᱭᱟᱢ ᱚᱱᱚᱞᱤᱭᱟᱹ, ᱪᱮᱫ ᱨᱟᱹᱜᱤ ᱛᱮ ᱟᱞᱮ ᱥᱠᱩᱞ ᱠᱚᱞᱮᱡᱽ ᱨᱮ ᱯᱟᱲᱦᱟᱜ ᱠᱟᱱ ᱢᱟᱹᱭ ᱫᱟᱹᱭ ᱠᱚᱫᱚᱢ ᱰᱟᱢ ᱰᱟᱦᱮ ᱠᱮᱫ ᱞᱮᱭᱟ? ᱵᱟᱝᱢᱟ ᱦᱳᱥᱴᱮᱞ ᱠᱷᱚᱱ ᱟᱞᱮ ᱞᱮ ᱟᱺᱜᱤᱨᱚᱜ ᱠᱟᱱᱟ᱾ ᱦᱟᱴ, ᱯᱟᱛᱟ, ᱯᱚᱨᱚᱵᱽ ᱫᱟᱬᱟ ᱠᱟᱛᱮ ᱚᱞᱚᱜ ᱡᱤᱭᱚᱱ ᱞᱮ ᱢᱩᱪᱟᱹᱫ ᱮᱫᱟ᱾ ᱪᱷᱤ, ᱪᱷᱤ ᱚᱱᱚᱞᱤᱭᱟᱹ, ᱟᱢ ᱛᱮᱜᱮ ᱟᱢᱨᱮᱱ ᱢᱤᱥᱨᱟ ᱠᱚᱣᱟᱜ ᱡᱤᱭᱚᱱ ᱨᱮ ᱠᱩᱭᱟᱹᱢ ᱡᱚᱫ ᱠᱟᱱᱟ᱾ ᱢᱮᱱᱠᱷᱟᱱ ᱪᱮᱫᱟᱜ? ᱱᱚᱣᱟ ᱨᱮᱭᱟᱜ ᱡᱚᱛᱷᱟᱛ ᱛᱮᱞᱟ ᱵᱟᱢ ᱮᱢ ᱫᱟᱲᱮ ᱞᱮᱠᱷᱟᱱ, ᱵᱟᱲᱟᱭ ᱫᱚᱦᱚ ᱠᱟᱜ ᱢᱮ ᱚᱱᱚᱞᱤᱭᱟᱹ, ᱛᱤ ᱨᱮᱭᱟᱜ ᱠᱚᱞᱚᱢ ᱫᱚᱞᱮ ᱥᱟᱢᱟᱜ ᱜᱟᱹᱰᱤᱡ ᱛᱟᱢᱟ᱾ ᱢᱟᱹᱭ, ᱟᱢ ᱫᱚ ᱯᱟᱹᱴᱷᱩᱣᱟᱹ ᱠᱩᱲᱤ ᱜᱤᱫᱽᱨᱟᱹ ᱠᱟᱱᱟᱢ, ᱚᱞᱚᱜ ᱥᱮᱬᱟᱭᱮᱫᱟᱢ᱾ ᱡᱟᱦᱟᱸ ᱛᱤᱥᱚᱜ ᱟᱯᱲᱮᱭᱟᱜ ᱴᱚᱸᱰᱟᱝ ᱢᱚᱱᱮᱨᱮ ᱠᱩᱠᱞᱤᱢ ᱫᱚᱦᱚ ᱟᱠᱟᱫᱟ, ᱪᱮᱫᱟᱜ ᱮᱢ ᱚᱞᱚᱜ ᱠᱟᱱᱟ? ᱚᱞᱚᱜ ᱥᱮᱬᱟ ᱠᱟᱛᱮ ᱪᱮᱫ ᱮᱢ ᱪᱤᱠᱟᱹᱭᱟ? ᱵᱟᱝ, ᱛᱤᱥ ᱦᱚᱸ ᱵᱟᱢ ᱠᱩᱞᱤ ᱟᱠᱟᱱᱟ᱾ ᱥᱚᱨᱠᱟᱨ ᱛᱮᱦᱮᱧ ᱚᱞᱚᱜ ᱯᱟᱲᱦᱟᱣ ᱨᱮ, ᱪᱟᱹᱠᱨᱤ ᱨᱮ ᱜᱮᱡ ᱵᱷᱮᱜᱟᱨ ᱟᱹᱛ ᱟᱨ ᱟᱹᱭᱫᱟᱹᱨ ᱮ ᱮᱢᱟᱵᱚᱱ ᱠᱟᱱᱟ᱾ ᱱᱚᱣᱟ ᱟᱹᱛ ᱟᱹᱢᱨᱟᱹᱣ ᱠᱟᱛᱮ ᱡᱟᱹᱛ ᱨᱮᱱᱟᱜ ᱦᱮᱸᱫᱮ ᱡᱚᱞᱦᱟᱛ ᱡᱚᱫ ᱯᱷᱟᱨᱪᱟ ᱨᱮᱱᱟᱜ ᱟᱸᱜᱤᱵᱷᱟᱨ ᱠᱤ ᱱᱟᱦᱟᱜ ᱚᱞᱚᱜ ᱠᱟᱱ ᱢᱟᱹᱭ ᱵᱟᱹᱵᱩ ᱛᱟᱠᱚᱣᱟᱜ ᱮᱠᱟᱞ ᱜᱮ ᱵᱟᱹᱱᱩᱜᱼᱟ? ᱠᱷᱮᱨᱣᱟᱞ ᱡᱟᱹᱛ ᱨᱮᱱ ᱛᱤᱨᱞᱟᱹ ᱦᱚᱯᱚᱱ ᱠᱚ ᱚᱞᱚᱜ ᱟᱹᱠᱤᱞ ᱛᱮ ᱵᱟᱝ ᱠᱚ ᱥᱚᱨᱮᱥ ᱞᱮᱱᱠᱷᱟᱱ ᱞᱟᱦᱟᱱᱛᱤ ᱫᱚ ᱪᱤᱠᱟᱹᱛᱮ ᱦᱩᱭᱩᱜᱼᱟ? ᱢᱟᱹᱭ, ᱤᱧ ᱫᱚ ᱚᱱᱟ ᱞᱟᱦᱟᱱᱛᱤ ᱨᱮᱱᱟᱜ ᱠᱟᱛᱷᱟ ᱜᱤᱧ ᱚᱞ ᱟᱠᱟᱫᱟ᱾ ᱤᱠᱟᱹ ᱠᱟᱹᱧ ᱢᱮ ᱥᱟᱹᱜᱩᱱ ᱫᱟ, ᱵᱟᱝ ᱵᱩᱡᱽ ᱠᱟᱛᱮ ᱪᱮᱫ ᱠᱚᱪᱚᱧ ᱞᱟᱹᱭ ᱵᱟᱹᱲᱤᱡ ᱜᱚᱫ ᱟᱠᱟᱫᱟ᱾ ᱥᱟᱹᱜᱩᱱ ᱫᱟ, ᱟᱢᱟᱜ ᱥᱩᱥᱟᱹᱨ ᱟᱲᱟᱝ ᱛᱮ ᱥᱟᱱᱟᱢ ᱠᱷᱮᱨᱣᱟᱞ ᱯᱟᱹᱴᱷᱩᱣᱟᱹ ᱠᱚᱲᱟ ᱠᱩᱲᱤ ᱠᱚ ᱪᱮᱸᱜᱷᱟᱣ ᱠᱟᱛᱮ ᱛᱟᱭᱱᱚᱢ ᱟᱠᱟᱱ ᱠᱷᱮᱨᱣᱟᱞ ᱥᱟᱶᱛᱟ ᱫᱚ ᱥᱚᱥᱚᱱᱚᱜ ᱨᱮᱱᱟᱜ ᱥᱚᱨᱮᱥ ᱥᱟᱹᱨ ᱨᱮᱞᱮ ᱥᱮᱴᱮᱨ ᱥᱟᱹᱨᱤ ᱜᱮᱭᱟ᱾ ᱥᱟᱹᱨᱤᱜᱮ, ᱥᱟᱹᱜᱩᱱ ᱥᱚᱨᱮᱱ ᱞᱮᱠᱟᱱ ᱞᱚᱭᱟ ᱚᱱᱚᱞᱤᱭᱟᱹ ᱠᱚᱜᱮ ᱥᱟᱶᱛᱟ ᱫᱚᱠᱚ ᱥᱟᱹᱜᱩᱱ ᱫᱟᱲᱮᱭᱟᱜᱼᱟ᱾ ᱢᱟ ᱠᱚᱭᱚᱜ ᱯᱮ, ᱚᱱᱚᱞᱤᱭᱟᱹ ᱢᱩᱴᱷᱟᱹᱱ ᱨᱮᱜᱮ ᱡᱷᱟᱞᱠᱟᱜ ᱠᱟᱱᱟ ᱥᱟᱹᱜᱩᱱ ᱢᱟᱨᱥᱟᱞ ᱟᱦᱞᱟ᱾ ᱥᱟᱹᱨᱤᱜᱮ ᱱᱚᱝᱠᱟᱱ ᱚᱱᱚᱞᱤᱭᱟᱹ ᱠᱚᱜᱮ ᱱᱤᱨᱫᱷᱟᱹᱱ ᱥᱟᱶᱛᱟ ᱫᱚᱠᱚ ᱛᱚᱨᱟᱣ ᱨᱟᱠᱟᱵ ᱫᱟᱲᱮᱭᱟᱜᱼᱟ᱾ ᱤᱧᱟᱹᱜ ᱦᱚᱸ ᱞᱟᱹᱭ ᱛᱮᱱᱟᱜ ᱢᱮᱱᱟᱜ ᱛᱤᱧᱟ᱾ ᱤᱧ ᱦᱚᱸ ᱵᱤᱮ ᱯᱟᱥ ᱠᱚᱲᱟ ᱠᱟᱹᱱᱟᱹᱧ᱾ ᱟᱞᱚᱢ ᱢᱚᱱᱮᱭᱟ ᱡᱮ ᱟᱞᱮ ᱫᱚ ᱪᱮᱫ ᱦᱚᱸ ᱵᱟᱝᱞᱮ ᱵᱟᱲᱟᱭᱟ᱾ ᱟᱢ ᱥᱟᱹᱜᱩᱱ ᱥᱚᱨᱮᱱ, ᱵᱷᱩᱨᱠᱟᱹ ᱤᱯᱤᱞ ᱥᱟᱶᱦᱮᱫ ᱥᱟᱠᱟᱢ ᱨᱮ ᱢᱤᱫ ᱚᱱᱚᱞᱮᱢ ᱚᱞ ᱟᱠᱟᱫᱟ᱾ ᱚᱱᱟ ᱚᱱᱚᱞ ᱨᱮ ᱯᱤᱞᱪᱩ ᱦᱟᱲᱟᱢ ᱯᱤᱞᱪᱩ ᱵᱩᱰᱷᱤᱭᱟᱜ ᱢᱟᱹᱱᱮᱢ ᱢᱟᱞᱚᱴ ᱟᱠᱟᱫᱟ᱾ ᱥᱟᱱᱛᱟᱲ ᱠᱚ ᱞᱮᱵᱷᱨᱟ ᱪᱟᱞᱪᱟᱴᱟ ᱢᱮᱱᱛᱮᱢ ᱚᱞ ᱥᱚᱫᱚᱨ ᱟᱠᱟᱫ ᱠᱚᱣᱟ᱾ ᱠᱚᱴᱷᱤᱱ ᱯᱚᱱᱰᱤᱛ ᱭᱟ᱾ ᱤᱧ ᱥᱟᱶ ᱦᱮᱡ ᱟᱠᱟᱱ ᱫᱤᱥᱩᱣᱟᱹ ᱠᱚ, ᱢᱟ, ᱢᱟ ᱱᱩᱭ ᱚᱱᱚᱞᱤᱭᱟᱹ ᱠᱟᱹᱲᱦᱟᱹᱭᱮ ᱯᱮ᱾ ᱫᱟᱞᱮ ᱯᱮ᱾ ᱤᱭᱟᱹᱭᱮ ᱯᱮ᱾ ᱫᱟᱞᱮ ᱯᱮ᱾ ᱫᱷᱟᱹᱨᱛᱤ ᱟᱭᱳ, ᱫᱷᱟᱹᱨᱛᱤ ᱟᱭᱳ, ᱫᱷᱟᱹᱨᱛᱤ ᱟᱭᱳ᱾ ᱢᱟᱹᱱᱢᱤ ᱫᱚ ᱤᱧ ᱪᱮᱛᱟᱱ ᱨᱮ ᱱᱟᱦᱟᱪᱟᱨ ᱫᱟᱭᱩ᱾ ᱩᱱᱠᱩ ᱫᱚ ᱤᱠᱟᱹ ᱠᱟᱠᱚ ᱢᱮ᱾ ᱩᱱᱠᱩ ᱫᱚ ᱤᱠᱟᱹ ᱠᱟᱠᱚ ᱢᱮ ᱟᱭᱳ᱾ ᱤᱧ ᱥᱟᱶ ᱦᱮᱡ ᱟᱠᱟᱱ ᱫᱤᱥᱩᱣᱟᱹ ᱠᱚ, ᱫᱟᱹᱲ ᱯᱮ, ᱫᱟᱹᱲ ᱯᱮ᱾ ᱩᱱᱠᱩ ᱧᱮᱞ ᱠᱚᱯᱮ, ᱟᱜ ᱥᱟᱨ ᱠᱟᱹᱯᱤ ᱟᱛᱮ ᱚᱱᱚᱞᱤᱭᱟᱹ ᱫᱩᱫᱩᱜ ᱠᱚ ᱞᱟᱦᱟ ᱦᱤᱡᱩᱜ ᱠᱟᱱᱟ᱾ ᱫᱟᱹᱲ ᱯᱮ, ᱫᱟᱹᱲ ᱯᱮ, ᱵᱟᱝᱠᱷᱟᱱ ᱠᱚ ᱪᱟᱵᱟ ᱠᱮᱫ ᱯᱮᱭᱟ᱾ ᱫᱟᱹᱲ ᱯᱮ᱾ ᱫᱟᱹᱲ ᱯᱮ, ᱫᱟᱹᱲ ᱯᱮ᱾ ᱫᱤᱥᱩᱣᱟᱹ ᱠᱚ, ᱫᱤᱥᱩᱣᱟᱹ ᱠᱚ, ᱟᱞᱚᱯᱮ ᱫᱟᱹᱲ ᱛᱟᱵᱚᱱᱟ᱾ ᱫᱤᱥᱩᱣᱟᱹ ᱠᱚ, ᱫᱤᱥᱩᱣᱟᱹ ᱠᱚ, ᱟᱞᱚᱯᱮ ᱫᱟᱞ ᱛᱟᱵᱚᱱ ᱛᱟᱵᱚᱱᱟ᱾ ᱫᱤᱥᱩᱣᱟᱹ ᱠᱚ, ᱟᱸᱡᱚᱢ ᱯᱮ, ᱤᱧᱟᱹᱜ ᱠᱟᱛᱷᱟ ᱟᱸᱡᱚᱢ ᱯᱮ, ᱤᱧᱟᱹᱜ ᱠᱟᱛᱷᱟ ᱟᱸᱡᱚᱢ ᱯᱮ᱾ ᱱᱚᱝᱠᱟ ᱠᱟᱛᱮ ᱟᱵᱚᱣᱟᱜ ᱵᱤᱪᱟᱹᱨ ᱟᱹᱨᱤ ᱫᱚ ᱟᱞᱚᱯᱮ ᱞᱮᱵᱮᱫ ᱞᱚᱴᱚᱢ ᱛᱟᱵᱚᱱᱟ᱾ ᱫᱤᱥᱩᱣᱟᱹ ᱠᱚ, ᱤᱧᱟᱹᱜ ᱠᱟᱛᱷᱟ ᱟᱸᱡᱚᱢ ᱯᱮ, ᱫᱤᱥᱩᱣᱟᱹ ᱠᱚ᱾ ᱫᱟᱹᱭ, ᱚᱠᱚᱭ ᱦᱚᱸ ᱵᱟᱝ ᱠᱚ ᱵᱟᱛᱟᱣᱤᱧ ᱠᱟᱱᱟ᱾ ᱪᱮᱫ ᱤᱧ ᱪᱤᱠᱟᱹᱭᱟ? ᱡᱷᱚᱛᱚ ᱠᱚ ᱫᱟᱹᱲ ᱮᱫᱟ, ᱤᱧᱟᱹᱜ ᱠᱟᱛᱷᱟ ᱜᱮ ᱵᱟᱠᱚ ᱢᱟᱱᱟᱣ ᱵᱟᱛᱟᱣ ᱮᱫᱟ᱾ ᱵᱟᱝ ᱵᱟᱵᱟ, ᱯᱟᱞᱮᱱ ᱤᱧ ᱦᱚᱸᱠᱚ ᱠᱟᱹᱲᱦᱟᱹᱭᱤᱧ᱾ ᱵᱟᱝ, ᱤᱧ ᱪᱚᱠᱚ ᱞᱮᱱ ᱜᱮ᱾ ᱵᱟᱝ ᱵᱟᱵᱟ, ᱤᱧ ᱪᱚᱠᱚ ᱞᱮᱱ ᱜᱮ, ᱤᱧ ᱪᱚᱠᱚ ᱞᱮᱱ ᱜᱮ᱾ ᱥᱟᱹᱜᱩᱱ ᱫᱟ, ᱥᱟᱹᱜᱩᱱ ᱫᱟ, ᱢᱟ ᱵᱮᱨᱮᱫ ᱢᱮ᱾ ᱩᱱᱠᱩ ᱱᱤᱨᱢᱟᱭᱟ᱾ ᱚ, ᱥᱩᱠᱟᱞᱤ ᱢᱟᱹᱭ᱾ ᱦᱮᱸ, ᱥᱟᱹᱜᱩᱱ ᱫᱟ᱾ ᱟᱢ? ᱦᱮᱸ᱾ ᱚ᱾ ᱦᱳᱭ, ᱤᱧ ᱜᱮ᱾ ᱥᱟᱹᱜᱩᱱ ᱫᱟ, ᱥᱟᱹᱜᱩᱱ ᱫᱟ, ᱢᱩ ᱢᱚᱪᱟ ᱠᱷᱚᱱ ᱢᱟᱭᱟᱝ ᱩᱰᱩᱠᱚᱜ ᱠᱟᱱ ᱛᱟᱢᱟ᱾ ᱦᱳᱭ ᱢᱟᱹᱭ, ᱤᱧᱟᱹᱜ ᱢᱟᱭᱟᱢ ᱫᱚ ᱡᱚᱨᱚ ᱦᱚᱪᱚᱣᱟᱱ᱾ ᱥᱟᱹᱜᱩᱱ ᱫᱟ᱾ ᱤᱧᱟᱹᱜ ᱢᱟᱭᱟᱢ ᱧᱮᱞᱛᱮ ᱛᱚᱵᱮᱱᱟ ᱫᱚ ᱫᱟᱨᱟᱭ ᱠᱟᱱ ᱯᱤᱲᱦᱤ ᱨᱮᱱ ᱥᱩᱥᱟᱹᱨᱤᱭᱟᱹ ᱠᱚ ᱦᱩᱞᱥᱟᱹᱭ ᱞᱟᱹᱜᱤᱫ ᱛᱮᱠᱚ ᱛᱮᱭᱟᱨ ᱥᱟᱹᱛᱚᱜᱼᱟ ᱢᱟᱹᱭ᱾ ᱚᱱᱚᱞᱤᱭᱟᱹ, ᱚᱱᱚᱞᱤᱭᱟᱹ, ᱩᱱᱠᱩ ᱯᱟᱯᱤ ᱠᱟᱹᱭᱫᱟᱹ ᱠᱚ ᱢᱟᱭᱟᱢ ᱠᱚ ᱡᱚᱨᱚ ᱠᱮᱫ ᱛᱟᱢᱟ᱾ ᱤᱧᱟᱹᱜ ᱛᱤ ᱠᱷᱚᱱ ᱫᱚ ᱠᱤᱱᱛᱩ ᱯᱟᱨᱟᱝᱜᱚᱛ ᱵᱟᱝ ᱠᱚ ᱧᱟᱢᱟ᱾ ᱯᱟᱨᱜᱟᱱᱟ, ᱯᱟᱨᱜᱟᱱᱟ ᱦᱚᱛᱮᱡ ᱛᱮᱜᱮ ᱱᱚᱝᱠᱟᱱ ᱜᱷᱚᱴᱚᱱᱟ ᱫᱚ ᱜᱷᱚᱴᱟᱣ ᱟᱠᱟᱱᱟ᱾ ᱫᱤᱥᱩᱣᱟᱹ ᱠᱚ, ᱫᱤᱥᱩᱣᱟᱹ ᱠᱚ ᱵᱟᱭ ᱥᱟᱢᱴᱟᱣ ᱫᱟᱲᱮ ᱟᱠᱟᱫ ᱠᱚ ᱛᱟᱭᱟ᱾ ᱯᱟᱨᱜᱟᱱᱟ ᱵᱟᱵᱟ ᱫᱚ ᱚᱠᱟᱭᱮᱱᱟᱭ? ᱚᱠᱟᱭᱮᱱᱟᱭ ᱯᱟᱨᱜᱟᱱᱟ ᱵᱟᱵᱟ? ᱯᱟᱨᱜᱟᱱᱟ, ᱯᱟᱨᱜᱟᱱᱟ ᱵᱟᱵᱟ, ᱯᱟᱨᱜᱟᱱᱟ ᱵᱟᱵᱟ, ᱯᱟᱨᱜᱟᱱᱟ ᱵᱟᱵᱟ᱾ ᱢᱤᱱᱟᱹᱧ ᱜᱮᱭᱟ ᱫᱤᱥᱩᱣᱟᱹ ᱠᱚ, ᱢᱤᱱᱟᱹᱧ ᱜᱮᱭᱟ᱾ ᱤᱠᱟᱹ ᱠᱟᱹᱧ ᱯᱮ ᱫᱤᱥᱩᱣᱟᱹ ᱠᱚ, ᱤᱠᱟᱹ ᱠᱟᱹᱧ ᱯᱮ᱾ ᱱᱟᱦᱟᱜ ᱥᱚᱥᱱᱚᱜ ᱨᱮ ᱟᱞᱮᱭᱟᱜ ᱢᱟᱱᱟᱣ ᱜᱩᱱᱟᱹᱣ ᱫᱚ ᱵᱟᱝ ᱛᱟᱦᱮᱱ ᱠᱟᱱᱟ᱾ ᱱᱚᱣᱟ ᱞᱟᱹᱜᱤᱫ ᱛᱮᱫᱚ ᱟᱢᱟᱜ ᱫᱚ ᱠᱟᱹᱭ ᱫᱚ ᱵᱟᱹᱱᱩᱜ ᱟᱠᱟᱫᱟ ᱯᱟᱨᱜᱟᱱᱟ ᱵᱟᱵᱟ, ᱵᱟᱝ ᱠᱟᱱᱟᱢ ᱠᱟᱹᱭᱫᱤ ᱫᱚ᱾ ᱱᱚᱣᱟ ᱫᱚ ᱱᱤᱛᱚᱜᱟᱜ ᱚᱠᱛᱚ ᱨᱮᱱᱟᱜ ᱠᱟᱹᱭ ᱜᱮ ᱯᱟᱨᱜᱟᱱᱟ ᱵᱟᱵᱟ᱾ ᱯᱟᱨᱜᱟᱱᱟ ᱵᱟᱵᱟ, ᱧᱮᱞ ᱠᱮᱫᱟᱢ ᱛᱚ, ᱛᱮᱦᱮᱧ ᱟᱛᱳ ᱨᱮ, ᱫᱤᱥᱚᱢ ᱨᱮ ᱪᱮᱫ ᱟᱹᱲᱤᱥ ᱛᱮ ᱪᱚ, ᱪᱮᱫ ᱵᱮᱡᱟᱨ ᱛᱮ ᱪᱚ, ᱚᱠᱚᱭ ᱠᱚᱣᱟᱜ ᱥᱤᱞᱜᱟᱹᱣ ᱛᱮ ᱪᱚ, ᱥᱩᱥᱟᱹᱨᱤᱭᱟᱹ, ᱚᱱᱚᱞᱤᱭᱟᱹ ᱠᱚᱵᱚᱱ ᱫᱟᱞ ᱛᱚᱞᱮᱫ ᱠᱚᱣᱟ, ᱱᱚᱝᱠᱟ ᱞᱮᱠᱷᱟᱱ ᱟᱵᱚᱱᱟᱜ ᱞᱟᱦᱟᱱᱛᱤ ᱫᱚ ᱪᱤᱠᱟᱹᱛᱮ ᱦᱩᱭᱩᱜᱼᱟ? ᱥᱩᱠᱟᱹᱞᱤ ᱢᱟᱹᱭ, ᱟᱢ ᱫᱚ ᱡᱚᱛᱷᱟᱛ ᱠᱟᱛᱷᱟ ᱜᱮᱢ ᱞᱟᱹᱭ ᱟᱠᱟᱫᱟ ᱢᱟᱹᱭ᱾ ᱥᱟᱹᱨᱤᱜᱮ, ᱢᱟᱹᱱ ᱮᱢ ᱵᱚᱱ ᱦᱤᱲᱤᱧ ᱮᱫᱟ᱾ ᱥᱟᱶᱛᱟ ᱪᱮᱛᱟᱱ, ᱥᱟᱶᱛᱟ ᱟᱹᱨᱤ ᱪᱮᱛᱟᱱ ᱡᱚᱛᱷᱟᱛ ᱢᱟᱹᱱ ᱵᱮᱜᱚᱨ ᱞᱟᱦᱟᱱᱛᱤ ᱫᱚ ᱵᱟᱝ ᱦᱩᱭᱩᱜ ᱛᱟᱵᱚᱱᱟ᱾ ᱥᱟᱹᱜᱩᱱ ᱵᱟᱹᱵᱩ, ᱢᱟ ᱵᱮᱨᱮᱫ ᱢᱮ᱾ ᱡᱟᱦᱟᱸᱭ ᱠᱚ ᱫᱟᱞ ᱛᱚᱞ ᱠᱮᱫ ᱢᱮᱭᱟ, ᱩᱱᱠᱩ ᱫᱤᱥᱩᱣᱟᱹ ᱠᱚ ᱯᱟᱦᱴᱟ ᱠᱷᱚᱱ ᱤᱠᱟᱹᱧ ᱠᱷᱚᱡᱚᱜ ᱠᱟᱱᱟ᱾ ᱢᱟ ᱵᱮᱨᱮᱫ ᱢᱮ ᱥᱟᱹᱜᱩᱱ ᱵᱟᱹᱵᱩ, ᱵᱮᱨᱮᱫ ᱢᱮ᱾ ᱮᱵᱷᱮᱱᱚᱜ ᱯᱮ, ᱮᱵᱷᱮᱱᱚᱜ ᱯᱮ ᱟᱹᱠᱤᱞᱟᱱ ᱢᱟᱱᱣᱟ ᱠᱚ, ᱮᱵᱷᱮᱱᱚᱜ ᱯᱮ ᱯᱟᱹᱴᱷᱩᱣᱟᱹ ᱜᱟᱶᱛᱟ ᱠᱚ᱾ ᱦᱟᱺᱰᱤ ᱯᱟᱹᱣᱨᱟᱹ ᱧᱩ ᱛᱮ ᱵᱚᱛᱚᱨ ᱞᱟᱡᱟᱣ ᱪᱟᱵᱟᱜᱼᱟ᱾ ᱚᱱᱟᱛᱮ ᱟᱵᱚ ᱫᱚᱠᱚ ᱦᱤᱨᱠᱟᱹ ᱟᱵᱚᱱ ᱠᱟᱱ ᱨᱮᱦᱚᱸ, ᱛᱟᱭᱱᱚᱢ ᱠᱟᱱ ᱨᱮᱦᱚᱸ ᱵᱚᱱ, ᱜᱩᱡᱩᱜ ᱰᱟᱦᱟᱨ ᱥᱮᱫ ᱵᱚᱱ ᱰᱟᱨᱦᱟᱣ ᱟᱠᱟᱱ ᱨᱮᱦᱚᱸ, ᱵᱚᱛᱚᱨ ᱫᱚ ᱵᱟᱹᱱᱩᱜ ᱟᱱ ᱛᱟᱵᱚᱱᱟ᱾ ᱩᱭᱦᱟᱹᱨ ᱫᱚᱦᱚ ᱠᱟᱜ ᱢᱟᱵᱚᱱ, ᱦᱟᱺᱰᱤ ᱯᱟᱹᱣᱨᱟᱹ ᱛᱮ ᱪᱮᱦᱮᱞ ᱪᱮᱯᱮᱞ ᱵᱟᱱ ᱵᱚᱦᱮᱞ ᱞᱮᱱᱠᱷᱟᱱ, ᱦᱟᱺᱰᱤ ᱯᱟᱹᱣᱨᱟᱹ ᱨᱮᱱᱟᱜ ᱡᱟᱞᱟ ᱯᱩᱨᱤ ᱨᱮ ᱥᱟᱱᱛᱟᱲ ᱥᱟᱶᱛᱟ ᱜᱮ ᱟᱸᱜᱮᱱ ᱩᱛᱟᱹᱨᱚᱜᱼᱟ, ᱥᱟᱱᱛᱟᱲ ᱥᱟᱶᱛᱟ ᱜᱮ ᱟᱸᱜᱮᱱ ᱩᱛᱟᱹᱨᱚᱜᱼᱟ᱾ ᱤᱧ ᱫᱚ ᱰᱟᱹᱱ᱾ ᱰᱟᱹᱱ ᱠᱟᱹᱱᱟᱹᱧ᱾ ᱰᱟᱹᱱ ᱠᱟᱹᱱᱟᱹᱧ᱾ ᱤᱧᱟᱹᱜ ᱦᱚᱸ ᱠᱩᱠᱞᱤ ᱢᱮᱱᱟᱜ ᱛᱤᱧᱟᱹ᱾ ᱚᱱᱚᱞᱤᱭᱟᱹ, ᱚᱱᱚᱞᱤᱭᱟᱹ, ᱪᱮᱫᱟᱜ ᱤᱧᱟᱹᱜ ᱠᱟᱛᱷᱟ ᱚᱞ ᱠᱟᱛᱮ ᱫᱤᱥᱚᱢ ᱨᱮᱱ ᱥᱟᱱᱛᱟᱲ ᱵᱟᱢ ᱵᱟᱲᱟᱭ ᱦᱚᱪᱚ ᱟᱠᱟᱫ ᱠᱚᱣᱟ? ᱚᱞ ᱢᱮ, ᱪᱮᱫᱟᱜ ᱵᱟᱢ ᱚᱞ ᱮᱫᱟ? ᱵᱟᱝᱢᱟ ᱦᱚᱲᱤᱧ ᱡᱚᱢᱮᱫ ᱠᱚᱣᱟ, ᱜᱟᱹᱭ ᱰᱟᱝᱨᱟᱧ ᱡᱚᱢᱮᱫ ᱠᱚᱣᱟ, ᱨᱳᱜᱽ ᱟᱡᱟᱨᱤᱧ ᱯᱟᱨᱪᱟᱣ ᱮᱫᱟ᱾ ᱵᱟᱢ ᱚᱞ ᱟᱠᱟᱫ ᱨᱮᱦᱚᱸ ᱛᱮᱦᱮᱧ ᱱᱚᱣᱟ ᱜᱚᱴᱟ ᱛᱮᱜᱮ ᱦᱩᱭᱩᱜ ᱛᱟᱢᱟ᱾ ᱪᱮᱫᱟᱜ? ᱪᱮᱫᱟᱜ ᱤᱧ ᱫᱚ ᱰᱟᱹᱱ ᱠᱟᱛᱮ ᱟᱛᱳ ᱫᱤᱥᱚᱢ ᱠᱷᱚᱱ ᱫᱟᱞ ᱛᱚᱞ ᱠᱟᱛᱮ ᱠᱚ ᱞᱟᱜᱟ ᱟᱠᱟᱫᱤᱧᱟ? ᱟᱭᱳ, ᱟᱞᱚᱢ ᱨᱟᱜᱟ, ᱢᱮᱫ ᱫᱟᱜ ᱡᱚᱜ ᱛᱟᱢ᱾ ᱦᱮᱸ, ᱦᱮᱸ, ᱮᱱ ᱦᱤᱞᱳᱜ ᱢᱟᱹᱡᱷᱤ ᱠᱚᱭᱤᱡ ᱦᱩᱰᱤᱧ ᱠᱚᱲᱟ ᱴᱟᱴᱠᱟᱭ ᱜᱚᱡ ᱮᱱᱟ᱾ ᱡᱟᱱ ᱯᱟᱪᱟᱱ ᱠᱟᱛᱮ ᱤᱧ ᱠᱚ ᱥᱟᱵ ᱠᱤᱫᱤᱧᱟ᱾ ᱤᱱᱟᱹ ᱧᱤᱫᱟᱹ ᱜᱮ ᱤᱧ ᱡᱩᱨᱤ ᱛᱤᱧ ᱟᱨ ᱜᱤᱫᱽᱨᱟᱹ ᱛᱤᱧ ᱥᱟᱱᱟᱢ ᱠᱚ ᱜᱚᱡ ᱪᱟᱵᱟ ᱞᱮᱭᱟ ᱢᱮᱱᱛᱮ᱾ ᱢᱮᱱᱠᱷᱟᱱ ᱟᱞᱮ ᱫᱚ ᱡᱤᱣᱤ ᱡᱟᱞᱟ ᱨᱮ ᱚᱱᱟ ᱢᱟᱲᱟᱝ ᱨᱮᱞᱮ ᱫᱟᱹᱲ ᱵᱟᱧᱪᱟᱣ ᱟᱠᱟᱱᱟ᱾ ᱟᱭᱳ, ᱟᱞᱚᱢ ᱨᱟᱜᱟ ᱟᱭᱳ᱾ ᱟᱢᱟᱝ ᱨᱟᱜ ᱟᱸᱡᱚᱢ ᱛᱮ ᱥᱟᱶᱛᱟ ᱢᱟᱹᱱᱢᱤᱭᱟᱜ ᱫᱷᱤᱨᱤ ᱢᱚᱱᱮ ᱡᱤᱣᱤ ᱫᱚ ᱵᱟᱝ ᱞᱚᱜᱼᱟ᱾ ᱟᱢᱟᱜ ᱢᱮᱫ ᱫᱟᱜ ᱛᱮ ᱥᱟᱶᱛᱟ ᱢᱟᱹᱱᱢᱤᱭᱟᱜ ᱚᱸᱡᱽᱨᱟ ᱯᱟᱹᱛᱭᱟᱹᱣ ᱫᱚ ᱵᱟᱝ ᱯᱩᱨᱢᱩᱜᱼᱟ᱾ ᱛᱮᱦᱮᱧ ᱰᱟᱹᱱ ᱠᱷᱟᱹᱛᱤᱨ ᱛᱮ ᱟᱛᱳ ᱟᱛᱳ ᱥᱟᱱᱛᱟᱲ ᱠᱚ ᱢᱟᱯᱟᱜ ᱜᱚᱯᱚᱡ ᱠᱟᱱᱟ᱾ ᱱᱚᱣᱟ ᱫᱚ ᱟᱹᱰᱤ ᱫᱩᱠ ᱨᱮᱱᱟᱝ ᱠᱟᱛᱷᱟ᱾ ᱛᱮᱦᱮᱧ ᱫᱚ ᱡᱚᱛᱷᱟᱛ ᱴᱷᱟᱶ ᱨᱮᱜᱮᱢ ᱦᱮᱡ ᱥᱮᱴᱮᱨ ᱟᱠᱟᱱᱟ᱾ ᱱᱩᱭ ᱟᱵᱚᱭᱤᱡ ᱯᱟᱨᱜᱟᱱᱟ ᱵᱟᱵᱟ ᱢᱮᱱᱟᱭᱟ, ᱱᱩᱭ ᱜᱮ ᱡᱚᱛᱷᱟᱛ ᱵᱤᱪᱟᱹᱨ ᱠᱟᱛᱮ ᱰᱟᱹᱱ ᱡᱚᱢ ᱠᱷᱚᱱ ᱥᱟᱶᱛᱟᱭ ᱵᱟᱧᱪᱟᱣ ᱨᱩᱣᱟᱹᱲᱟ᱾ ᱫᱤᱥᱩᱣᱟᱹ ᱠᱚ, ᱱᱚᱣᱟ ᱟᱱᱟᱴ ᱥᱟᱞᱟ ᱜᱚᱴᱟ ᱫᱚ ᱟᱹᱰᱤ ᱜᱮ ᱟᱡᱷᱟᱴᱟ᱾ ᱪᱮᱫᱟᱜ ᱥᱮ ᱟᱹᱨᱤ ᱛᱮ ᱛᱚᱞ ᱠᱟᱛᱮ ᱢᱟᱹᱱᱢᱤ ᱢᱚᱱᱮ ᱠᱷᱚᱱ ᱯᱟᱹᱛᱭᱟᱹᱣ ᱥᱟᱦᱟ ᱫᱚ ᱵᱟᱝ ᱜᱟᱱᱚᱜᱼᱟ᱾ ᱥᱟᱹᱨᱤ ᱯᱟᱹᱛᱭᱟᱹᱣ ᱦᱩᱭᱩᱜ ᱟᱨ ᱟᱸᱫᱷᱟ ᱯᱟᱹᱛᱭᱟᱹᱣ ᱦᱩᱭᱩᱜ, ᱚᱱᱟ ᱵᱟᱪᱷᱟᱣ ᱞᱟᱹᱜᱤᱫ ᱫᱚ ᱥᱤᱠᱷᱱᱟᱹᱛᱚᱜ ᱨᱮᱭᱟᱜ ᱞᱟᱹᱠᱛᱤ ᱢᱮᱱᱟᱜᱼᱟ᱾ ᱥᱤᱠᱷᱱᱟᱹᱛ ᱜᱮ ᱰᱟᱹᱱ ᱡᱚᱢ ᱠᱷᱚᱱ ᱥᱟᱶᱛᱟᱭ ᱵᱟᱧᱪᱟᱣ ᱨᱩᱣᱟᱹᱲᱟ᱾ ᱫᱤᱥᱩᱣᱟᱹ ᱠᱚ, ᱯᱟᱨᱜᱟᱱᱟ ᱵᱟᱵᱟ ᱫᱚ ᱡᱚᱛᱷᱟᱛ ᱰᱟᱦᱟᱨ ᱜᱮᱭ ᱩᱫᱩᱜ ᱟᱵᱚᱱᱟ᱾ ᱥᱟᱹᱨᱤ ᱜᱮ, ᱰᱟᱹᱱ ᱟᱱᱟᱴ ᱫᱚ ᱛᱮᱦᱮᱧ ᱟᱵᱚ ᱴᱷᱮᱱ ᱟᱹᱰᱤ ᱵᱚᱛᱚᱨᱟᱱ ᱟᱱᱟᱴ ᱠᱟᱱᱟ᱾ ᱪᱮᱫᱟᱜ ᱥᱮ ᱰᱟᱹᱱ ᱠᱷᱟᱹᱛᱤᱨ ᱜᱮ ᱛᱮᱦᱮᱧ ᱟᱵᱚ ᱟᱵᱚ ᱵᱚᱱ ᱛᱟᱯᱟᱢ ᱜᱚᱯᱚᱡ ᱠᱟᱱᱟ᱾ ᱢᱩᱨᱩᱠ ᱛᱮ ᱯᱮᱨᱮᱡ ᱥᱟᱶᱛᱟ ᱨᱮᱫᱚ ᱰᱟᱹᱱ ᱜᱮᱠᱚ ᱪᱟᱢᱠᱮᱜᱼᱟ᱾ ᱫᱤᱥᱩᱣᱟᱹ ᱠᱚ, ᱡᱩᱢᱤᱫ ᱠᱟᱛᱮ ᱥᱚᱨᱠᱟᱨ ᱴᱷᱮᱱ ᱫᱮᱵᱚᱱ ᱟᱨᱫᱟᱥᱟ, ᱡᱟᱛᱮ ᱧᱩᱛᱟᱹᱛ ᱴᱚᱴᱷᱟ ᱠᱚᱨᱮ ᱥᱠᱩᱞ ᱠᱚᱞᱮᱡᱽ ᱵᱮᱱᱟᱣ ᱠᱟᱛᱮ ᱢᱩᱨᱩᱠ ᱢᱚᱱᱮᱭ ᱢᱟᱨᱥᱟᱞᱟ᱾ ᱦᱟᱥᱯᱟᱛᱟᱞ, ᱰᱟᱠᱛᱟᱨ, ᱦᱚᱨ ᱰᱟᱦᱟᱨ ᱨᱮᱱᱟᱜ ᱵᱚᱱᱫᱮᱡ ᱠᱟᱛᱮ ᱨᱳᱜᱽ ᱟᱡᱟᱨ ᱠᱷᱚᱱᱮ ᱵᱟᱧᱪᱟᱣ ᱵᱚᱱᱟ᱾ ᱫᱤᱥᱩᱣᱟᱹ ᱠᱚ, ᱩᱭᱦᱟᱹᱨ ᱠᱟᱛᱮ ᱯᱮ ᱧᱮᱞ ᱟᱠᱟᱫᱟ, ᱱᱚᱣᱟ ᱠᱚ ᱟᱱᱟᱴ ᱠᱷᱟᱹᱛᱤᱨ ᱜᱮ ᱠᱤ ᱰᱟᱹᱱ ᱴᱷᱮᱱ ᱵᱟᱝᱵᱚᱱ ᱡᱚᱢ ᱦᱚᱪᱚᱜ ᱠᱟᱱᱟ? ᱛᱮᱦᱮᱧ ᱜᱮ ᱠᱤᱨᱭᱟᱹ ᱦᱟᱛᱟᱣ ᱦᱩᱭᱩᱜ ᱛᱟᱵᱚᱱᱟ᱾ ᱥᱟᱶᱛᱟ ᱛᱟᱞᱟ ᱠᱷᱚᱱ ᱰᱟᱹᱱ ᱧᱩᱛᱩᱢᱟᱱ ᱟᱸᱫᱷᱟ ᱯᱟᱹᱛᱭᱟᱹᱣ ᱞᱟᱜᱟ ᱜᱤᱰᱤ ᱞᱟᱹᱜᱤᱫ ᱛᱮ ᱫᱮ ᱚᱞᱚᱜ ᱵᱚᱱ ᱥᱮᱬᱟᱭᱟ, ᱨᱳᱜᱽ ᱟᱡᱟᱨ ᱨᱮ ᱫᱮ ᱰᱟᱠᱛᱟᱨ ᱴᱷᱮᱱ ᱵᱚᱱ ᱪᱟᱞᱟᱜᱼᱟ, ᱦᱟᱥᱯᱟᱛᱟᱞ ᱵᱚᱱ ᱪᱟᱞᱟᱜᱼᱟ᱾ ᱯᱟᱨᱜᱟᱱᱟ ᱵᱟᱵᱟᱣᱟᱜ ᱠᱟᱛᱷᱟ ᱜᱤᱧ ᱞᱟᱹᱭ ᱫᱚᱲᱦᱟᱭᱟ, ᱥᱤᱠᱷᱱᱟᱹᱛ ᱜᱮ ᱰᱟᱹᱱ ᱡᱚᱢ ᱠᱷᱚᱱ ᱥᱟᱶᱛᱟᱭ ᱵᱟᱧᱪᱟᱣ ᱨᱩᱣᱟᱹᱲᱟ᱾ ᱚᱱᱚᱞᱤᱭᱟᱹ ᱡᱤᱛᱠᱟᱹᱨ! ᱡᱤᱛᱠᱟᱹᱨ, ᱡᱤᱛᱠᱟᱹᱨ! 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 ᱚᱱᱚᱞᱤᱭᱟᱹ ᱡᱤᱛᱠᱟᱹᱨ! ᱡᱤᱛᱠᱟᱹᱨ! ᱡᱤᱛᱠᱟᱹᱨ ᱚᱱᱚᱞᱤᱭᱟᱹ, ᱱᱤᱭᱟᱹ ᱜᱟᱭᱟᱱ ᱯᱮ ᱟᱸᱡᱚᱢ ᱠᱮᱫᱟ᱾ ᱱᱤᱭᱟᱹ ᱨᱮᱠᱚ ᱥᱮᱞᱮᱫ ᱞᱮᱱᱟ ᱢᱟᱛᱟᱞ ᱟᱭᱳ ᱦᱚᱲ ᱯᱩᱥᱯᱚᱞᱚᱛᱟ ᱢᱩᱨᱢᱩ, ᱢᱟᱛᱟᱞ ᱟᱨ ᱞᱚᱢᱯᱚᱴ ᱠᱚᱲᱟ ᱦᱚᱯᱚᱱ ᱵᱚᱞᱨᱟᱢ ᱢᱩᱨᱢᱩ, ᱪᱷᱟᱹᱰᱣᱤ ᱠᱩᱲᱤ ᱦᱚᱯᱚᱱ ᱢᱩᱝᱞᱤ ᱴᱩᱰᱩ, ᱯᱟᱹᱴᱷᱩᱣᱟᱹ ᱠᱩᱲᱤ ᱜᱤᱫᱽᱨᱟᱹ ᱥᱩᱠᱟᱹᱞᱤ ᱚᱨᱪᱚᱱᱟ ᱢᱟᱱᱰᱤ, ᱵᱤᱮ ᱯᱟᱥ ᱠᱚᱲᱟ ᱦᱚᱯᱚᱱ ᱥᱤᱵᱩ ᱱᱚᱵᱤᱱ ᱴᱩᱰᱩ, ᱰᱟᱹᱱ ᱠᱩᱲᱤ ᱦᱚᱯᱚᱱ ᱢᱤᱱᱟᱠᱠᱷᱤ ᱥᱚᱨᱮᱱ, ᱯᱟᱨᱜᱟᱱᱟ ᱯᱚᱨᱤᱢᱚᱞ ᱦᱮᱢᱵᱨᱚᱢ ᱟᱨ ᱚᱱᱚᱞᱤᱭᱟᱹ ᱥᱟᱹᱜᱩᱱ ᱥᱚᱨᱮᱱ ᱨᱮᱫᱚ ᱡᱚᱢᱟᱫᱟᱨ ᱠᱤᱥᱠᱩ᱾ ᱱᱤᱭᱟᱹ ᱜᱟᱭᱟᱱ ᱫᱚᱭ ᱚᱞ ᱟᱠᱟᱫᱟ ᱠᱷᱮᱨᱣᱟᱞ ᱥᱚᱨᱮᱱ, ᱜᱟᱭᱟᱱ ᱟᱹᱨᱩ ᱨᱟᱵᱚᱱ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾